ᱞᱳᱠᱥᱚᱵᱷᱟ ᱪᱩᱱᱟᱣ 2024 ᱪᱟᱵᱟᱭᱮᱱᱟ ᱟᱨ ᱚᱱᱟ ᱥᱟᱶᱛᱮ ᱜᱮ ᱨᱤᱡᱟᱞᱴ ᱥᱟᱶᱛᱮ ᱯᱨᱚᱫᱷᱟᱱ ᱢᱚᱱᱛᱨᱤ ᱦᱚᱸ ᱥᱚᱯᱚᱛ ᱮ ᱦᱟᱛᱟᱣ ᱞᱟᱹᱜᱤᱫ᱾ ᱱᱚᱣᱟ ᱨᱤᱡᱟᱞᱴ ᱨᱮ ᱵᱟᱨᱭᱟ ᱱᱮᱛᱟ ᱠᱤᱱ ᱦᱟᱨᱟᱣ ᱮᱱᱟ, ᱚᱠᱚᱭ ᱫᱚ ᱵᱤᱫᱷᱟᱭᱚᱠ ᱠᱤᱱ ᱛᱟᱦᱮᱸ ᱠᱟᱱ ᱟᱨ ᱱᱤᱨᱫᱚᱞᱤᱭᱚ ᱪᱩᱱᱟᱣ ᱠᱤᱱ ᱞᱟᱹᱲᱦᱟᱹᱭ ᱞᱮᱱ, ᱡᱷᱟᱲᱠᱷᱚᱸᱰ ᱢᱩᱠᱛᱤ ᱢᱳᱨᱪᱟ ᱨᱮᱱ ᱪᱟᱢᱨᱟ ᱞᱤᱱᱰᱟ ᱟᱨ ᱞᱩᱵᱤᱱ ᱦᱮᱢᱵᱨᱚᱢ᱾ ᱞᱩᱵᱤᱱ ᱦᱮᱢᱵᱨᱚᱢ ᱚᱠᱚᱭ ᱫᱚ ᱡᱷᱟᱲᱠᱷᱚᱸᱰ ᱵᱤᱫᱷᱟᱱ ᱥᱚᱵᱷᱟ ᱨᱮ ᱵᱤᱫᱷᱟᱭᱚᱠ ᱛᱟᱦᱮᱸ ᱛᱩᱞᱩᱡ ᱚᱠᱟ ᱠᱟᱛᱷᱟ ᱠᱚᱭ ᱨᱟᱠᱟᱵᱮᱫ ᱠᱟᱱ ᱛᱟᱦᱮᱸᱫ, ᱚᱠᱟ ᱠᱟᱛᱷᱟ ᱠᱚᱭ ᱨᱚᱲᱮᱫ ᱠᱟᱱ ᱛᱟᱦᱮᱸᱫ ᱟᱠᱚᱨᱮᱱ ᱦᱚᱲ ᱴᱷᱮᱱ, ᱢᱮᱱᱠᱷᱟᱱ ᱨᱤᱡᱟᱞᱴ ᱨᱮ ᱚᱱᱟ ᱵᱟᱝ ᱧᱮᱞ ᱞᱮᱱᱟ ᱟᱨ ᱢᱚᱴᱷᱮ 42,000 ᱵᱷᱳᱴ ᱛᱮ ᱜᱮ ᱧᱟᱢ ᱞᱮᱫᱟ᱾ ᱪᱮᱫ ᱱᱚᱣᱟ ᱫᱚ ᱞᱩᱵᱤᱱ ᱦᱮᱢᱵᱨᱚᱢᱟᱜ ᱦᱟᱨ ᱠᱟᱱᱟ ᱥᱮ ᱡᱷᱟᱲᱠᱷᱚᱸᱰᱤ ᱢᱩᱫᱽᱫᱟ ᱟᱨ ᱚᱱᱟ ᱥᱟᱣᱟᱞ ᱠᱚ ᱨᱮᱭᱟᱜ ᱦᱟᱨ ᱠᱟᱱᱟ? ᱛᱮᱦᱮᱧ ᱤᱧ ᱥᱚᱸᱜᱮ ᱢᱮᱱᱟᱭᱟ, ᱫᱮᱞᱟ ᱵᱚᱱ ᱜᱟᱞᱢᱟᱨᱟᱣᱟ᱾ ᱨᱟᱸᱪᱤᱢ ᱦᱮᱡ ᱨᱩᱣᱟᱹᱲ ᱮᱱᱟ, 1.5-2 ᱢᱟᱹᱦᱱᱟᱹ ᱠᱷᱚᱱ ᱦᱚᱸ ᱡᱟᱹᱥᱛᱤ ᱫᱤᱱᱮᱢ ᱯᱨᱚᱪᱟᱨ ᱠᱮᱫᱟ, ᱦᱚᱲ ᱠᱚ ᱴᱷᱮᱱᱮᱢ ᱥᱮᱱ ᱮᱱᱟ, ᱪᱮᱫ ᱞᱮᱠᱟᱢ ᱟᱴᱠᱟᱨ ᱠᱮᱫᱟ ᱱᱚᱣᱟ ᱞᱳᱠᱥᱚᱵᱷᱟ ᱪᱩᱱᱟᱣ ᱞᱟᱹᱲᱦᱟᱹᱭ ᱨᱮᱭᱟᱜ ᱮᱠᱥᱯᱤᱨᱤᱭᱮᱱᱥ? ᱫᱮᱠᱷᱤᱭᱮ, ᱡᱚᱛᱚ ᱠᱷᱚᱱ ᱞᱟᱦᱟ ᱫᱚ ᱤᱧ ᱛᱮᱫᱚ ᱵᱟᱹᱧ ᱯᱨᱚᱡᱮᱠᱴ ᱞᱮᱫᱟ, ᱢᱟᱱᱮ ᱯᱩᱨᱟᱹ ᱪᱷᱮᱛᱨᱚᱧ ᱫᱟᱬᱟ ᱞᱮᱫᱟ᱾ ᱟᱨ ᱫᱟᱬᱟ ᱠᱟᱛᱮ ᱦᱟᱨ ᱡᱟᱭᱜᱟ ᱱᱤᱭᱟᱹ ᱜᱮ ᱦᱚᱲᱟᱜ ᱰᱤᱢᱟᱱᱰ ᱛᱟᱦᱮᱸ ᱠᱟᱱᱟ, ᱠᱚᱭ ᱛᱟᱦᱮᱸ ᱠᱟᱱᱟ ᱡᱮ ᱵᱟᱝ, ᱪᱮᱦᱨᱟ ᱵᱚᱫᱚᱞᱚᱜ ᱡᱟᱹᱨᱩᱲᱟ, ᱵᱤᱡᱚᱭ ᱦᱟᱸᱥᱫᱟ ᱫᱚ ᱵᱟᱝ᱾ ᱟᱭᱢᱟ ᱡᱟᱭᱜᱟᱧ ᱫᱟᱬᱟ ᱠᱮᱫᱟ, ᱠᱟᱨᱤᱵ ᱠᱟᱨᱤᱵ ᱡᱚᱛᱚ ᱪᱷᱚ ᱵᱤᱫᱷᱟᱱ ᱥᱚᱵᱷᱟ ᱨᱮ᱾ ᱟᱨ ᱠᱚ ᱢᱮᱛᱟᱫᱤᱧᱟ, ᱟᱢ ᱡᱩᱫᱤᱢ ᱦᱤᱡᱩᱜ ᱠᱟᱱ ᱠᱷᱟᱱ ᱵᱤᱠᱚᱞᱯ ᱨᱮᱢ ᱦᱤᱡᱩᱜᱼᱟ, ᱪᱟᱦᱮ ᱟᱹᱫᱤᱵᱟᱹᱥᱤ, ᱪᱟᱦᱮ ᱢᱩᱥᱞᱤᱢ ᱠᱚ᱾ ᱱᱚᱣᱟ ᱨᱮ ᱤᱧᱟᱹᱜ ᱦᱚᱥᱞᱟ ᱵᱟᱲᱦᱟᱣ ᱮᱱᱟ, ᱢᱮᱱᱫᱟᱹᱧ ᱪᱚᱞᱚ ᱯᱟᱥᱮᱡ ᱢᱚᱠᱟᱧ ᱧᱟᱢ᱾ ᱢᱮᱱᱠᱷᱟᱱ ᱢᱟᱦᱚᱞ ᱫᱚ ᱱᱩᱱᱟᱹᱜ ᱢᱚᱡᱽ ᱛᱟᱦᱮᱸ ᱠᱟᱱᱟ ᱮᱛᱚᱦᱚᱵ ᱠᱷᱚᱱ, ᱢᱮᱱᱠᱷᱟᱱ ᱞᱟᱥᱴ ᱨᱮ 2 ᱫᱤᱱ ᱨᱮ ᱱᱚᱝᱠᱟ ᱢᱟᱦᱚᱞ ᱵᱚᱫᱚᱞ ᱮᱱᱟ, ᱤᱧ ᱦᱚᱸ ᱵᱟᱹᱧ ᱵᱩᱡᱷᱟᱹᱣ ᱫᱟᱲᱮᱭᱟᱫᱟ ᱡᱮ ᱪᱮᱫ ᱞᱮᱠᱟᱛᱮ ᱢᱟᱦᱚᱞ ᱵᱚᱫᱚᱞ ᱮᱱᱟ ᱢᱮᱱᱛᱮ᱾ ᱥᱤᱫᱷᱮ ᱠᱚ ᱢᱮᱱ ᱠᱮᱫᱟ ᱱᱤᱛᱚᱜ ᱫᱚ ᱢᱟᱱᱮ ᱨᱟᱦᱩᱞ ᱜᱟᱱᱫᱷᱤᱭᱟᱜ ᱥᱚᱨᱠᱟᱨ ᱵᱮᱱᱟᱜᱼᱟ ᱟᱨ ᱚᱠᱟ ᱥᱚᱝᱵᱤᱫᱷᱟᱱ ᱵᱚᱫᱚᱞ ᱨᱮᱭᱟᱜ ᱚᱱᱟ ᱵᱟᱧᱪᱟᱜ ᱛᱟᱵᱚᱱᱟ᱾ ᱱᱚᱣᱟ ᱠᱚ ᱢᱮᱱ ᱠᱟᱛᱮ ᱢᱟᱱᱮ ᱨᱟᱛᱮ ᱨᱟᱛ ᱟᱨ ᱟᱹᱰᱤ ᱡᱟᱫᱟ ᱠᱷᱮᱞᱟ ᱦᱚᱸ ᱦᱩᱭ ᱠᱟᱱᱟ᱾ ᱟᱫᱚ ᱚᱱᱛᱤᱢ ᱨᱮ ᱮᱱᱛᱮᱫ ᱦᱟᱨ ᱦᱩᱭᱱᱟ᱾ ᱢᱮᱱᱠᱷᱟᱱ ᱤᱧᱟᱹᱜ ᱢᱩᱫᱽᱫᱟ ᱫᱚ, ᱤᱧᱟᱹᱜ ᱢᱚᱱᱮ ᱫᱚ ᱠᱮᱴᱮᱡ ᱜᱮᱭᱟ ᱡᱮ ᱵᱟᱝ ᱫᱚ ᱤᱧ ᱜᱮ ᱵᱟᱹᱧ ᱵᱩᱡᱷᱟᱹᱣ ᱫᱟᱲᱮᱭᱟᱜ ᱥᱮ ᱟᱵᱚᱨᱮᱱ ᱦᱚᱲ ᱵᱟᱠᱚ ᱵᱩᱡᱷᱟᱹᱣ ᱫᱟᱲᱮᱭᱟᱜᱼᱟ ᱡᱮ ᱵᱤᱫᱷᱟᱱ ᱥᱚᱵᱷᱟ ᱨᱮ ᱚᱠᱟ ᱤᱧ ᱵᱟᱨᱟᱵᱟᱨᱤᱧ ᱨᱚᱲᱮᱫ ᱛᱟᱦᱮᱱᱟ ᱡᱮ ᱱᱚᱰᱮᱱ ᱠᱚ ᱦᱚᱲ ᱞᱟᱹᱜᱤᱫ, SPT act ᱨᱮᱭᱟᱜ ᱠᱟᱛᱷᱟ, CNT act ᱨᱮᱭᱟᱜ ᱠᱟᱛᱷᱟ, ᱟᱥᱛᱷᱟᱱ ᱱᱤᱛᱤ, ᱱᱤᱭᱳᱡᱚᱱ ᱱᱤᱛᱤ, ᱯᱤᱯᱮᱥᱟ ᱮᱠᱴ, ᱱᱚᱣᱟ ᱫᱚ ᱵᱟᱨᱟᱵᱟᱨᱤ ᱥᱚᱫᱚᱨ ᱨᱤᱧ ᱫᱚᱦᱚ ᱟᱠᱟᱫ᱾ ᱟᱨ ᱤᱧ ᱦᱚᱸ ᱵᱤᱥᱣᱟᱥ ᱛᱟᱦᱮᱸ ᱠᱟᱱ ᱛᱤᱧᱟᱹ, ᱟᱯᱱᱟᱨ ᱨᱮᱱ ᱥᱚᱨᱠᱟᱨ, ᱟᱵᱚᱣᱟᱜ ᱥᱚᱨᱠᱟᱨ ᱠᱟᱱᱟ, ᱱᱤᱥᱪᱤᱛ ᱛᱚᱨ ᱛᱮ ᱟᱵᱚᱣᱟᱜ ᱥᱚᱨᱠᱟᱨ ᱱᱚᱣᱟ ᱨᱮ ᱯᱟᱦᱟᱞᱟᱭ᱾ ᱟᱨ ᱱᱚᱰᱮ ᱠᱚ ᱡᱷᱟᱲᱠᱷᱚᱸᱰᱤ ᱟᱵᱚ ᱠᱚ ᱵᱟᱧᱪᱟᱜᱼᱟ, ᱪᱟᱦᱮ ᱡᱚᱞ ᱡᱚᱝᱜᱚᱞ ᱡᱚᱢᱤᱱ ᱦᱳ, ᱪᱟᱦᱮ ᱦᱟᱥᱟ ᱵᱷᱟᱥᱟ ᱦᱳ, ᱪᱟᱦᱮ ᱥᱚᱝᱥᱠᱨᱤᱛᱤ ᱦᱳ, ᱪᱟᱦᱮ ᱟᱵᱚᱣᱟᱜ ᱱᱚᱰᱮ ᱡᱚᱢᱤ ᱡᱟᱭᱜᱟ ᱦᱳ, ᱱᱚᱣᱟ ᱵᱟᱧᱪᱟᱜ ᱛᱟᱵᱚᱱᱟ᱾ ᱟᱨ ᱱᱤᱭᱟᱹ ᱜᱮ ᱱᱤᱛ ᱦᱚᱸ ᱤᱧ ᱫᱚ ᱩᱢᱤᱫ ᱢᱮᱱᱟᱜ ᱛᱤᱧᱟᱹ, ᱱᱚᱣᱟ ᱠᱚ ᱦᱩᱭ ᱞᱮᱱᱠᱷᱟᱱ ᱫᱚ ᱱᱚᱰᱮᱱ ᱠᱚ ᱦᱚᱲ ᱠᱚ ᱵᱟᱧᱪᱟᱣ ᱫᱟᱲᱮᱭᱟᱜᱼᱟ᱾ ᱢᱮᱱᱠᱷᱟᱱ ᱯᱟᱛᱟ ᱱᱟᱦᱤ ᱵᱟᱝ ᱫᱚ ᱮᱱᱛᱮᱫ ᱟᱵᱚᱨᱮᱱ ᱦᱚᱲ ᱵᱟᱝᱠᱚ ᱵᱩᱡᱷᱟᱹᱣ ᱫᱟᱲᱮᱭᱟᱫᱤᱧ ᱥᱮ ᱵᱟᱠᱚ ᱵᱩᱡᱷᱟᱹᱣ ᱞᱮᱫ ᱱᱚᱣᱟ ᱢᱩᱫᱽᱫᱟ᱾ ᱢᱮᱱᱠᱷᱟᱱ ᱱᱤᱛ ᱦᱚᱸᱧ ᱢᱮᱱᱟ ᱵᱚᱞᱮ ᱱᱚᱣᱟ ᱢᱩᱫᱽᱫᱟ ᱫᱚ ᱪᱟᱦᱮ ᱦᱟᱨ ᱦᱚᱸ ᱠᱟᱱ ᱡᱩᱠᱩᱭ ᱠᱟᱱᱟᱹᱧ, ᱡᱚᱵ ᱛᱟᱠ ᱤᱧᱟᱹᱜ ᱦᱚᱲᱢᱚ ᱨᱮ ᱢᱟᱭᱟᱢ ᱛᱟᱦᱮᱱᱟ, ᱱᱤᱥᱪᱤᱛ ᱛᱚᱨ ᱛᱮ ᱱᱚᱣᱟ ᱠᱚ ᱨᱚᱲ ᱜᱮ ᱛᱟᱦᱮᱸ᱾ ᱢᱮᱱᱠᱷᱟᱱ ᱥᱟᱣᱟᱞ ᱠᱟᱱᱟ, ᱢᱤᱫᱴᱮᱡ ᱥᱟᱣᱟᱞ ᱠᱟᱱᱟ ᱥᱚᱢᱟᱡᱽ ᱞᱟᱹᱜᱤᱫ, ᱦᱚᱲ ᱞᱟᱹᱜᱤᱫ, ᱟᱨ ᱢᱤᱫᱴᱮᱡ ᱥᱟᱣᱟᱞ ᱠᱟᱱᱟ ᱨᱟᱡᱽᱱᱤᱛᱤ ᱞᱟᱹᱜᱤᱫ᱾ ᱨᱟᱡᱽᱱᱤᱛᱤᱠ ᱥᱟᱣᱟᱞ ᱨᱮ ᱱᱚᱣᱟ ᱥᱟᱣᱟᱞ ᱵᱟᱭ ᱫᱟᱲᱮᱭᱟᱜ ᱠᱟᱱᱟ᱾ ᱵᱟᱭ ᱫᱟᱲᱮᱭᱟᱜ ᱠᱟᱱ ᱠᱷᱟᱱ ᱫᱚ ᱚᱱᱟ ᱢᱟᱧ ᱵᱩᱡᱷᱟᱹᱣᱮᱫ ᱠᱟᱱ ᱜᱮ ᱱᱤᱛ ᱢᱟ᱾ ᱢᱮᱱᱠᱷᱟᱱ ᱵᱚᱞᱮ ᱱᱤᱛᱚᱜ ᱫᱚ ᱪᱟᱞᱟᱜ ᱤᱧ ᱟᱛᱳ ᱥᱮᱫ᱾ ᱟᱨ ᱟᱪᱪᱷᱟ, ᱢᱟᱱ ᱞᱤᱭᱟ ᱪᱩᱱᱟᱣ ᱨᱮ, ᱨᱟᱡᱽᱱᱤᱛᱤ ᱨᱮ ᱡᱤᱛ ᱦᱟᱨ ᱦᱩᱭᱩᱜ ᱛᱮᱜᱮ ᱛᱟᱦᱮᱱ ᱠᱟᱱᱟ, ᱦᱮᱸ, ᱢᱮᱱᱠᱷᱟᱱ ᱢᱩᱫᱽᱫᱟ ᱫᱚ ᱵᱟᱝ ᱦᱟᱨᱟᱜ ᱡᱟᱹᱨᱩᱲᱟ, ᱢᱩᱫᱽᱫᱟ ᱨᱮ ᱞᱟᱹᱲᱦᱟᱹᱭ ᱡᱟᱹᱨᱩᱲᱟ᱾ ᱱᱤᱛ ᱟᱨᱦᱚᱸ ᱥᱚᱛᱨᱚ ᱦᱤᱡᱩᱜᱼᱟ ᱦᱟᱸᱜ, ᱵᱤᱫᱷᱟᱱ ᱥᱚᱵᱷᱟ ᱥᱚᱛᱨᱚ ᱠᱚᱨᱮ ᱦᱚᱸ ᱱᱟᱣᱟ ᱱᱟᱣᱟ, ᱢᱤᱫ ᱱᱟᱣᱟ ᱵᱤᱫᱷᱟᱭᱚᱠ ᱦᱚᱸ ᱠᱚ ᱦᱤᱡᱩᱜᱼᱟ᱾ ᱠᱚᱞᱯᱚᱱᱟ ᱥᱚᱨᱮᱱᱟᱜ ᱯᱚᱞᱤᱴᱤᱠᱥ, ᱯᱚᱞᱤᱴᱤᱠᱟᱞ ᱞᱟᱭᱤᱱ ᱪᱮᱫ ᱞᱮᱠᱟᱢ ᱧᱮᱞ ᱮᱫᱟ? ᱟᱹᱰᱤ, ᱱᱚᱣᱟ ᱞᱳᱠᱥᱚᱵᱷᱟ ᱪᱩᱱᱟᱣ ᱨᱮ ᱩᱱᱤ ᱟᱹᱰᱤ ᱛᱮᱡᱤ ᱛᱮ ᱞᱟᱦᱟᱣ ᱠᱟᱱᱟ᱾ ᱴᱷᱤᱠ ᱜᱮᱭᱟ, ᱩᱱᱤ ᱛᱮᱡᱤ ᱛᱮᱭ ᱞᱟᱦᱟᱣ ᱠᱟᱱᱟ, ᱩᱱᱤ ᱡᱤᱛᱟᱹᱣ ᱠᱟᱱᱟ, ᱩᱱᱤᱧ ᱥᱟᱨᱦᱟᱣ ᱫᱮ ᱠᱟᱱᱟ᱾ ᱢᱮᱱᱠᱷᱟᱱ ᱱᱤᱛ ᱦᱟᱹᱵᱤᱡ ᱠᱟᱱᱟ᱾ ᱟᱨ ᱱᱚᱣᱟ 24 ᱥᱟᱞ ᱨᱮ ᱢᱟᱛᱨᱚ ᱢᱤᱫᱴᱮᱱ ᱨᱚᱜᱷᱩᱵᱚᱨ ᱫᱟᱥ ᱜᱟᱭᱨ ᱟᱹᱫᱤᱵᱟᱹᱥᱤ ᱢᱩᱠᱷᱭᱚᱢᱚᱱᱛᱨᱤ, ᱟᱨ ᱠᱟᱨᱤᱵ ᱠᱟᱨᱤᱵ ᱡᱚᱛᱚ ᱜᱮ ᱟᱹᱫᱤᱵᱟᱹᱥᱤ ᱢᱩᱠᱷᱭᱚᱢᱚᱱᱛᱨᱤ ᱠᱚ ᱵᱮᱱᱟᱣ ᱮᱱᱟ᱾ ᱱᱚᱣᱟ ᱢᱤᱫᱴᱮᱱ ᱵᱷᱟᱵᱽᱱᱟ ᱨᱮᱭᱟᱜ ᱠᱟᱛᱷᱟ ᱠᱟᱱᱟ᱾ ᱱᱤᱛᱚᱜ ᱱᱚᱰᱮ ᱟᱵᱚᱨᱮᱱ ᱦᱚᱲ ᱠᱚ ᱯᱟᱞᱟᱭᱚᱱᱮᱫ ᱠᱟᱱᱟ, ᱵᱟᱦᱨᱮ ᱠᱚ ᱪᱟᱞᱟᱜ ᱠᱟᱱᱟ᱾ ᱛᱤᱱᱟᱹᱜ ᱛᱤᱱᱟᱹᱜ ᱦᱚᱲ ᱠᱚ ᱪᱟᱞᱟᱣ ᱠᱟᱱᱟ, ᱚᱱᱟ ᱫᱚ ᱛᱟᱭᱚᱢ ᱛᱮ ᱞᱮᱠᱷᱟ ᱡᱚᱠᱷᱟ ᱠᱟᱛᱮ ᱯᱟᱛᱟ ᱵᱟᱲᱟᱭᱟ᱾ ᱢᱮᱱᱠᱷᱟᱱ ᱱᱚᱰᱮ ᱢᱤᱫᱴᱮᱡ ᱦᱚᱸ ᱩᱫᱽᱭᱳᱜᱽ ᱵᱟᱝ ᱞᱟᱜᱟᱣ ᱞᱮᱱᱟ᱾ ᱱᱚᱰᱮ ᱛᱮᱦᱮᱧ ᱯᱟᱨᱞᱤᱭᱟᱢᱮᱱᱴ ᱨᱮ ᱡᱟᱵ ᱟᱵᱚ ᱥᱮᱱᱴᱨᱟᱞ ᱜᱚᱵᱷᱚᱨᱱᱢᱮᱱᱴ 85% ᱨᱚᱭᱮᱞᱴᱤ ᱵᱚᱱ ᱮᱢᱟᱭ ᱠᱟᱱᱟ ᱡᱷᱟᱲᱠᱷᱚᱸᱰ ᱠᱷᱚᱱ, ᱢᱮᱱᱠᱷᱟᱱ ᱢᱤᱫᱴᱮᱡ ᱩᱫᱽᱫᱳᱜᱽ ᱫᱷᱟᱱᱫᱟ ᱵᱟᱝ ᱞᱟᱜᱟᱣ ᱞᱮᱱᱟ, ᱠᱟᱹᱴᱤᱡ ᱢᱟᱹᱴᱤᱡ ᱦᱚᱸ ᱵᱟᱝ ᱞᱟᱜᱟᱣ ᱞᱮᱱᱟ᱾ ᱡᱮ ᱱᱚᱰᱮᱱ ᱠᱚ ᱦᱚᱲ ᱱᱚᱰᱮ ᱠᱚ ᱠᱟᱹᱢᱤ ᱠᱮᱭᱟ, ᱧᱟᱢ ᱠᱮᱭᱟ ᱠᱚ, ᱢᱮᱱᱠᱷᱟᱱ ᱛᱮᱦᱮᱧ ᱱᱚᱣᱟ ᱵᱟᱝᱛᱮ ᱟᱨ ᱵᱟᱝ ᱫᱚ ᱡᱟᱦᱟᱱ ᱥᱤᱸᱪᱟᱭ ᱨᱮᱭᱟᱜ ᱵᱮᱵᱚᱥᱛᱷᱟ ᱢᱮᱱᱟᱜᱼᱟ᱾ ᱟᱫᱚ ᱛᱮᱦᱮᱧ ᱱᱚᱣᱟ ᱠᱚ ᱡᱤᱱᱤᱥ ᱵᱟᱝ ᱦᱩᱭᱩᱜ ᱠᱷᱟᱡ ᱦᱚᱲ ᱚᱴᱳᱢᱮᱴᱤᱠ ᱜᱮ ᱵᱟᱦᱨᱮ ᱠᱚ ᱪᱟᱞᱟᱜᱼᱟ᱾ ᱪᱮᱫ ᱠᱚ ᱪᱤᱠᱟᱹᱭᱟ? ᱮᱴᱟᱜ ᱩᱯᱟᱹᱭ, ᱨᱮᱸᱜᱮᱡ ᱦᱚᱲ ᱠᱚ ᱪᱟᱞᱟᱜ ᱠᱟᱱ ᱜᱮᱭᱟ᱾ ᱪᱟᱞᱟᱜ ᱠᱟᱱᱟ ᱠᱚ, ᱚᱠᱚᱭ ᱫᱚᱠᱚ ᱨᱩᱣᱟᱹᱲ ᱠᱟᱱᱟ, ᱚᱠᱚᱭ ᱫᱚ ᱵᱟᱠᱚ ᱨᱩᱣᱟᱹᱲ ᱠᱟᱱᱟ, ᱢᱤᱫ ᱵᱟᱨᱭᱟ ᱚᱱᱠᱟ ᱦᱚᱲ ᱠᱚ ᱢᱮᱱᱟᱜ ᱠᱚᱣᱟ᱾ ᱟᱫᱚ ᱛᱮᱦᱮᱧ ᱱᱚᱣᱟ ᱠᱚ ᱡᱤᱱᱤᱥ ᱵᱟᱝ ᱦᱩᱭᱩᱜ ᱠᱷᱟᱱ ᱫᱚ ᱛᱮᱦᱮᱧ ᱱᱚᱣᱟ ᱵᱷᱮᱠᱮᱱᱥᱤ ᱨᱮᱭᱟᱜ ᱠᱟᱛᱷᱟ, ᱱᱤᱛ ᱦᱟᱹᱵᱤᱡ ᱵᱷᱮᱠᱮᱱᱥᱤ ᱵᱟᱝ ᱩᱰᱩᱠ ᱠᱟᱱᱟ᱾ ᱟᱨᱦᱚᱸ ᱱᱤᱛᱚᱜ ᱦᱚᱞᱟ ᱢᱟᱦᱫᱮᱨ ᱤᱧ ᱟᱸᱡᱚᱢ ᱮᱫᱟ, ᱱᱤᱛᱚᱜ ᱴᱤᱪᱟᱨ ᱠᱚᱣᱟᱜ ᱵᱟᱦᱟᱞᱤ ᱦᱩᱭᱩᱜᱼᱟ ᱱᱟᱦᱟᱜ᱾ ᱟᱫᱚ ᱯᱟᱹᱦᱞᱮ ᱡᱮᱭᱥᱮ ᱦᱩᱭ ᱞᱮᱱᱟ, ᱵᱟᱦᱨᱮ ᱨᱮᱱ ᱠᱚ ᱦᱮᱡ ᱮᱱᱟ, ᱟᱨᱦᱚᱸ ᱵᱟᱦᱨᱮ ᱨᱮᱱ ᱠᱚ ᱦᱤᱡᱩᱜᱼᱟ᱾ ᱟᱫᱚ ᱛᱮᱦᱮᱧ ᱟᱵᱚ ᱨᱟᱡᱽ ᱵᱷᱮᱜᱟᱨ ᱠᱟᱱᱟ ᱱᱚᱰᱮᱱ ᱠᱚ ᱦᱚᱲ ᱞᱟᱹᱜᱤᱫ, ᱟᱨ ᱱᱚᱰᱮᱱ ᱠᱚ ᱥᱴᱩᱰᱮᱱᱴ ᱛᱮᱦᱮᱧ ᱡᱷᱟᱲᱠᱷᱚᱸᱰ ᱠᱚ ᱵᱚᱱᱫ ᱠᱟᱫᱟ ᱵᱟᱵᱟᱨ ᱫᱤᱱ, ᱚᱱᱟ ᱨᱮᱭᱟᱜ ᱠᱳᱭ ᱟᱥᱟᱨ ᱵᱟᱝ ᱯᱟᱲᱟᱣ ᱞᱮᱱᱟ᱾ ᱟᱨ ᱵᱷᱮᱠᱮᱱᱥᱤ ᱵᱟᱝ ᱩᱰᱩᱠᱚᱜᱼᱟ, ᱟᱨ ᱵᱷᱮᱠᱮᱱᱥᱤ ᱩᱰᱩᱠᱚᱜ ᱠᱷᱟᱡ ᱪᱮᱫᱟᱜ ᱡᱮ ᱟᱥᱛᱷᱟᱱ ᱱᱤᱛᱤ ᱵᱟᱝ ᱵᱮᱱᱟᱣ ᱠᱟᱱᱟ? ᱱᱤᱛᱤ ᱵᱟᱹᱱᱩᱜ ᱠᱷᱟᱱ ᱢᱟ᱾ ᱟᱪᱪᱷᱟ, ᱨᱟᱡᱽᱱᱤᱛᱤ ᱨᱮᱭᱟᱜ ᱜᱮ ᱜᱟᱞᱢᱟᱨᱟᱣ ᱞᱟᱹᱜᱤᱫ ᱞᱟᱝ, ᱞᱳᱠᱥᱚᱵᱷᱟ ᱪᱩᱱᱟᱣ ᱯᱟᱨᱚᱢ ᱮᱱᱟ, ᱱᱤᱛ ᱵᱤᱫᱷᱟᱱᱥᱚᱵᱷᱟ ᱪᱩᱱᱟᱣ ᱦᱚᱸ ᱦᱤᱡᱩᱜ ᱞᱟᱹᱜᱤᱫ᱾ ᱵᱤᱫᱷᱟᱱᱥᱚᱵᱷᱟ ᱪᱩᱱᱟᱣ ᱞᱟᱹᱜᱤᱫ ᱪᱮᱫ ᱥᱴᱮᱯ ᱮᱢ ᱦᱟᱛᱟᱣᱟ, ᱪᱮᱫ ᱦᱩᱫᱤᱥ ᱮᱢ ᱫᱚᱦᱚ ᱟᱠᱟᱫᱟ? ᱫᱮᱠᱷᱤᱭᱮ, ᱱᱤᱛᱚᱜ ᱫᱚ ᱡᱚᱛᱚ ᱦᱚᱲ ᱴᱷᱮᱱ ᱪᱟᱞᱟᱣ ᱠᱟᱛᱮ ᱯᱚᱨᱟᱢᱚᱨᱥᱚᱧ ᱦᱟᱛᱟᱣᱟ ᱯᱩᱨᱟᱹ ᱵᱤᱫᱷᱟᱱᱥᱚᱵᱷᱟ ᱨᱮ, ᱡᱮ ᱟᱯᱮᱭᱟᱜ ᱢᱮᱱ ᱪᱮᱫ ᱠᱟᱱᱟ᱾ ᱡᱩᱫᱤ ᱤᱧ ᱜᱟᱞᱟᱛ ᱠᱷᱟᱡ, ᱢᱮᱛᱟᱹᱧ ᱯᱮ ᱤᱧ ᱜᱟᱞᱟᱛ ᱜᱮᱭᱟ, ᱪᱮᱫᱟᱜ ᱤᱧ ᱨᱚᱲᱟ? ᱟᱨ ᱡᱩᱫᱤᱧ ᱥᱟᱹᱦᱤ ᱠᱷᱟᱡ, ᱛᱚᱵᱮ ᱫᱚ ᱜᱚᱲᱚᱣᱟᱹᱧ ᱯᱮ, ᱪᱟᱦᱮ ᱡᱟᱦᱟᱸ ᱞᱮᱠᱟ ᱠᱟᱱ ᱜᱮ᱾ ᱚᱱᱟ ᱢᱩᱫᱽᱫᱟ ᱨᱮ ᱜᱚᱲᱚ ᱚᱱᱟ ᱢᱩᱫᱽᱫᱟ ᱨᱮ ᱜᱚᱲᱚᱣᱟᱹᱧ ᱯᱮ᱾ ᱚᱱᱟᱜᱮ ᱟᱥᱨᱟ ᱢᱮᱱᱟᱜ ᱛᱤᱧᱟᱹ, ᱟᱨ ᱮᱴᱟᱜᱟᱜ ᱪᱮᱫ ᱟᱥᱨᱟ ᱢᱮᱱᱟᱜᱼᱟ? ᱱᱚᱣᱟ ᱢᱩᱫᱽᱫᱟ ᱫᱚᱧ ᱫᱚᱦᱚᱭᱟ, ᱟᱨ ᱱᱚᱣᱟ ᱢᱩᱫᱽᱫᱟ ᱜᱮ ᱤᱧ ᱦᱚᱲ ᱴᱷᱮᱱ ᱤᱧ ᱠᱩᱞᱤ ᱠᱚᱣᱟ, ᱟᱯᱮ ᱞᱟᱹᱭᱟᱹᱧ ᱯᱮ, ᱤᱧ ᱪᱮᱫ, ᱤᱧᱤᱧ ᱜᱟᱞᱟᱛ ᱜᱮᱭᱟ ᱥᱮ ᱤᱧ ᱥᱟᱹᱦᱤ ᱜᱮᱭᱟ? ᱟᱜᱟᱨ ᱜᱟᱞᱟᱛ ᱜᱮ ᱠᱷᱟᱡ ᱫᱚ, ᱛᱚᱵᱮ ᱢᱤᱛᱟᱹᱧ ᱯᱮ ᱟᱢ ᱜᱟᱞᱟᱛ ᱜᱮᱭᱟ, ᱨᱟᱡᱽᱱᱤᱛᱤ ᱠᱷᱚᱱᱤᱧ ᱚᱪᱚᱜᱼᱟ᱾ ᱟᱨ ᱡᱩᱫᱤ ᱥᱟᱹᱦᱤ ᱜᱮ ᱠᱷᱟᱡ, ᱛᱚ ᱮᱠᱫᱚᱢ ᱫᱤᱞ ᱡᱟᱱ ᱛᱮ ᱜᱚᱲᱚᱣᱟᱹᱧ ᱯᱮ, ᱞᱟᱹᱲᱦᱟᱹᱭ ᱜᱤᱭᱟᱹᱧ᱾ ᱦᱮᱸ᱾ ᱛᱚᱵᱮ ᱟᱸᱡᱚᱢ ᱠᱮᱫᱮᱭᱟᱵᱚᱱ ᱞᱚᱵᱤᱱ ᱦᱮᱢᱵᱨᱚᱢ ᱟᱨᱦᱚᱸ ᱢᱤᱫ ᱫᱷᱟᱣ ᱞᱟᱹᱲᱦᱟᱹᱭ ᱞᱟᱹᱜᱤᱫ ᱮ ᱥᱟᱯᱲᱟᱣ ᱠᱟᱱᱟ, ᱢᱮᱱᱠᱷᱟᱱ ᱦᱚᱲ ᱠᱚᱣᱟᱜ ᱫᱟᱲᱮ ᱠᱷᱚᱡᱚᱜ ᱠᱟᱱᱟ, ᱦᱚᱲ ᱠᱚᱣᱟᱜ ᱥᱚᱞᱦᱟᱭ ᱠᱷᱚᱡᱚᱜ ᱠᱟᱱᱟ, ᱟᱨ ᱩᱱᱠᱩ ᱥᱟᱞᱟᱜ ᱛᱤᱸᱜᱩ ᱠᱮᱴᱮᱡ ᱛᱮ ᱛᱟᱦᱮᱱᱟᱭ᱾ ᱵᱤᱫᱷᱟᱱᱥᱚᱵᱷᱟ ᱪᱩᱱᱟᱣ ᱦᱤᱡᱩᱜ ᱞᱟᱹᱜᱤᱫ ᱟᱨ ᱱᱤᱛ ᱠᱷᱚᱱ ᱜᱮ ᱵᱤᱫᱷᱟᱱᱥᱚᱵᱷᱟ ᱪᱩᱱᱟᱣ ᱞᱟᱹᱜᱤᱫ ᱥᱟᱱᱟᱢ ᱫᱚᱞ ᱟᱨ ᱥᱟᱱᱟᱢ ᱨᱟᱡᱽᱱᱤᱛᱤᱠ ᱦᱚᱲ ᱚᱱᱟ ᱞᱟᱹᱜᱤᱫ ᱥᱟᱵ ᱥᱟᱯᱲᱟᱣ ᱠᱚ ᱮᱦᱚᱵ ᱠᱮᱫᱟ᱾ ᱠᱮᱢᱮᱨᱟᱢᱮᱱ ᱥᱚᱧᱡᱚᱭ ᱥᱚᱸᱜᱮ ᱥᱩᱨᱮᱱᱫᱨᱚ ᱥᱚᱨᱮᱱ, ᱨᱟᱸᱪᱤ ᱠᱷᱚᱱᱟᱜ᱾